ᱜᱮ ᱥᱟᱱᱟᱢ ᱠᱚ, ᱟᱨ ᱱᱤᱛᱚᱜ ᱦᱮᱡ ᱥᱮᱴᱮᱨ ᱦᱩᱭ ᱟᱠᱟᱱᱟ ᱱᱚᱰᱮ ᱱᱟᱦᱟᱜ᱾ ᱦᱚᱞᱟ ᱢᱟ ᱵᱟᱞᱮ ᱧᱮᱞ ᱫᱟᱲᱮᱭᱟᱫᱼᱟ ᱢᱩᱵᱷᱤ, ᱛᱚ ᱛᱮᱦᱮᱧ ᱟᱨᱦᱚᱸ ᱦᱮᱡ ᱥᱮᱴᱮᱨ ᱦᱩᱭ ᱟᱠᱟᱱᱟ ᱱᱟᱦᱟᱜ᱾ ᱱᱤᱛᱚᱝ ᱟᱨ ᱦᱚᱯᱚᱱ ᱵᱤᱴᱤ ᱥᱟᱞᱟᱜ ᱜᱤᱧ ᱦᱮᱡ ᱟᱠᱟᱱᱟ, ᱟᱨ ᱦᱟᱥᱵᱮᱱᱰ ᱛᱟᱹᱠᱤᱱ ᱫᱚ ᱚᱯᱷᱤᱥ ᱨᱮᱜᱮ ᱢᱮᱱᱟᱜ ᱠᱤᱱᱟ, ᱩᱱᱠᱤᱱ ᱦᱚᱸ ᱠᱤᱱ ᱦᱤᱡᱩᱜᱼᱟ ᱚᱯᱷᱤᱥ ᱪᱟᱵᱟ ᱠᱟᱛᱮ ᱱᱟᱦᱟᱜ᱾ ᱛᱚ ᱠᱟᱹᱴᱤᱡ ᱩᱱᱠᱤᱱ ᱫᱚ ᱞᱮᱴᱚᱜᱼᱟ ᱱᱟᱦᱟᱜ ᱛᱟᱹᱠᱤᱱ, ᱞᱮᱴ ᱦᱩᱭᱩᱜᱼᱟ ᱱᱟᱦᱟᱜ᱾ ᱛᱚ ᱩᱱᱠᱩᱣᱟᱜ ᱫᱚ ᱠᱟᱹᱴᱤᱡ ᱟᱹᱞᱤᱧ ᱢᱟᱲᱟᱝ ᱯᱷᱟᱥᱴ ᱨᱮ ᱚᱴᱳ ᱛᱮᱞᱤᱧ ᱦᱮᱡ ᱟᱠᱟᱱᱟ ᱱᱟᱦᱟᱜ, ᱟᱨ ᱩᱱᱠᱩ ᱱᱟᱦᱟᱜ ᱠᱚ ᱚᱰᱚᱠ ᱴᱷᱤᱠ ᱟᱠᱟᱱᱟ ᱠᱚ ᱞᱟᱹᱭᱮᱜᱼᱟ᱾ ᱛᱚ ᱟᱹᱞᱤᱧ ᱢᱟᱲᱟᱝ ᱱᱟᱦᱟᱜ ᱞᱤᱧ ᱵᱚᱞᱚ ᱦᱟᱛᱟᱲᱚᱜᱼᱟ᱾ ᱴᱤᱠᱤᱴ ᱢᱟ ᱠᱚᱨᱟᱣ ᱟᱠᱟᱱᱟ ᱚᱱᱞᱟᱭᱤᱱ ᱨᱮ, ᱦᱚᱞᱟ ᱨᱮᱜᱮ ᱞᱮ ᱠᱚᱨᱟᱣ ᱠᱮᱜᱼᱟ, ᱱᱚᱰᱮ ᱠᱷᱚᱱ ᱜᱮᱞᱮ ᱠᱚᱨᱟᱣ ᱠᱮᱜᱼᱟ ᱦᱚᱞᱟ᱾ ᱛᱚ ᱟᱨ ᱱᱤᱛᱚᱜ ᱱᱟᱦᱟᱜ ᱚᱸᱰᱮ ᱦᱳᱣᱟᱴᱥᱮᱯ ᱨᱮ ᱵᱷᱮᱡᱟᱭᱟᱭ, ᱟᱨ ᱟᱹᱞᱤᱧ ᱫᱚᱞᱤᱧ ᱵᱚᱞᱚ ᱦᱟᱛᱟᱲᱚᱜᱼᱟ ᱵᱤᱴᱤ ᱥᱟᱞᱟᱜ, ᱦᱚᱯᱚᱱ ᱵᱤᱴᱤ ᱥᱟᱞᱟᱜ, ᱪᱚᱥᱢᱟ ᱠᱚ ᱥᱟᱵ ᱠᱟᱛᱮᱫ᱾ ᱮᱠᱪᱩᱭᱮᱞᱤ ᱚᱱᱟ ᱫᱚ 3D ᱛᱮ ᱱᱟᱦᱟᱜ ᱧᱮᱞ ᱦᱩᱭᱩᱜ ᱞᱟᱹᱜᱤᱫ᱾ ᱛᱚ ᱱᱟᱡᱟᱨᱟ ᱠᱚ ᱧᱮᱞ ᱫᱟᱲᱮᱭᱟᱜ ᱠᱟᱱᱟ ᱯᱮ᱾ ᱦᱚᱯᱚᱱ ᱵᱤᱴᱤ, ᱦᱮᱞᱳ᱾ ᱮᱠᱥᱟᱭᱴᱮᱰ? ᱥᱳ ᱪᱚᱞᱚ, ᱵᱚᱞᱚ ᱞᱮᱱ ᱜᱮᱞᱤᱧ᱾ ᱯᱷᱟᱭᱱᱮᱞᱤ ᱱᱤᱛᱚᱜ ᱫᱚ ᱚᱴᱳ ᱨᱮ ᱱᱟᱦᱟᱜ ᱫᱮᱡ ᱦᱩᱭ ᱟᱠᱟᱱᱟ, ᱟᱨ ᱵᱤᱴᱤ ᱟᱹᱰᱤ ᱮᱠᱥᱟᱭᱴᱮᱰ ᱢᱮᱱᱟᱭᱟ ᱰᱟᱭᱱᱮᱥᱚᱨ ᱧᱮᱞ ᱞᱟᱹᱜᱤᱫ ᱛᱮ ᱱᱟᱦᱟᱜ᱾ ᱟᱨ ᱱᱤᱛᱚᱜ ᱚᱴᱳ ᱨᱮᱦᱚᱸ ᱫᱩᱲᱩᱵ ᱞᱟᱹᱜᱤᱫ ᱛᱮ ᱩᱱᱤ ᱟᱹᱰᱤ ᱜᱮ ᱠᱩᱥᱤᱜᱼᱟᱭ᱾ ᱥᱳ ᱛᱮᱦᱮᱧ ᱯᱷᱟᱭᱱᱮᱞᱤ ᱫᱩᱲᱩᱵ ᱦᱩᱭ ᱟᱠᱟᱱᱟ ᱚᱴᱳ ᱨᱮ ᱱᱟᱦᱟᱜ᱾ ᱟᱨ ᱱᱚᱛᱮᱱᱟᱜ ᱱᱟᱡᱟᱨᱟ ᱠᱚ ᱧᱮᱞ ᱡᱚᱜ ᱯᱮ᱾ ᱱᱤᱛᱚᱝ ᱪᱟᱞᱟᱣ ᱦᱩᱭᱩᱜ ᱠᱟᱱᱟ ᱱᱟᱦᱟᱜ ᱚᱴᱳ ᱨᱮ, ᱟᱨ 5-10 ᱢᱤᱱᱤᱴ ᱜᱟᱱ ᱞᱟᱜᱟᱜᱼᱟ ᱱᱟᱦᱟᱜ, ᱛᱚ ᱥᱮᱴᱮᱨᱚᱜᱼᱟ ᱱᱟᱦᱟᱜ ᱞᱤᱧ ᱥᱚᱸᱜᱮ ᱜᱮ᱾ ᱛᱮᱦᱮᱧ ᱫᱚ ᱴᱤᱠᱤᱴ ᱠᱟᱣᱩᱱᱴᱟᱨ ᱠᱚ ᱠᱷᱩᱞᱟᱹᱣ ᱠᱟᱜᱼᱟ, ᱟᱨ ᱦᱚᱞᱟ ᱫᱚ ᱵᱟᱠᱚ ᱠᱷᱩᱞᱟᱹᱣ ᱞᱟᱜᱼᱟ ᱛᱟᱦᱮᱸ ᱫᱚ᱾ ᱯᱷᱟᱭᱱᱮᱞᱤ ᱱᱤᱛᱚᱝ ᱧᱮᱞ ᱵᱟᱲᱟ ᱦᱩᱭ ᱠᱮᱜᱼᱟ ᱞᱮ ᱢᱩᱵᱷᱤ᱾ ᱟᱨ ᱪᱮᱫ ᱞᱮᱠᱟᱢ ᱵᱩᱡᱷᱟᱹᱣ ᱠᱮᱜᱼᱟ ᱢᱩᱵᱷᱤ? ᱞᱟᱹᱭ ᱧᱚᱜ ᱢᱮᱥᱮ᱾ ᱮᱠᱪᱩᱭᱮᱞᱤ ᱥᱟᱹᱨᱤ ᱠᱟᱛᱷᱟ ᱜᱮ ᱟᱹᱰᱤ ᱵᱮᱠᱟᱨ ᱠᱚ ᱵᱮᱱᱟᱣ ᱟᱠᱟᱫ ᱱᱚᱣᱟ ᱡᱩᱨᱟᱥᱤᱠ ᱣᱟᱨᱞᱰ᱾ ᱥᱳ ᱩᱱᱟᱹᱜ ᱠᱷᱟᱥ ᱵᱟᱭ ᱵᱩᱡᱷᱟᱹᱣ ᱞᱮᱱᱟ, ᱜᱤᱫᱽᱨᱟᱹ ᱠᱚ ᱵᱟᱠᱚ ᱠᱩᱥᱤᱭᱟᱫᱟ, ᱩᱱᱟᱹᱜ ᱵᱟᱡᱮ ᱠᱚ ᱵᱮᱱᱟᱣ ᱟᱠᱟᱫᱼᱟ᱾ ᱟᱨ ᱟᱹᱰᱤ ᱥᱚᱨᱴ ᱜᱮᱭᱟ, 1 ᱜᱷᱚᱱᱴᱟ, 2 ᱜᱷᱚᱱᱴᱟ ᱦᱩᱭᱩᱜᱼᱟ, 2 ᱜᱷᱚᱱᱴᱟ ᱱᱟ? 2 ᱜᱷᱚᱱᱴᱟ ᱜᱮ᱾ ᱟᱨ ᱩᱱᱟᱹᱜ ᱠᱷᱟᱥ ᱵᱟᱹᱪᱩᱜ ᱟᱹᱱᱤᱡ᱾ ᱰᱟᱭᱱᱮᱥᱚᱨ ᱠᱚ ᱩᱱᱠᱩ ᱨᱚᱴᱮ ᱞᱮᱠᱟ ᱠᱚ ᱵᱮᱱᱟᱣ ᱟᱠᱟᱫ ᱠᱚᱣᱟ, ᱵᱮᱥ ᱦᱚᱸ ᱵᱟᱠᱚ ᱧᱮᱞᱚᱜ ᱠᱟᱱᱟ᱾ ᱛᱩᱭ ᱠᱮ ᱥᱩᱭᱴᱤ ᱡᱮ 250 ᱴᱟᱠᱟ ᱞᱟᱹᱜᱤᱫ᱾ ᱚᱠᱟ ᱥᱮᱫ ᱫᱟᱹᱲ ᱠᱮᱜᱼᱟ ᱢᱮᱱ? ᱠᱟᱭ ᱜᱚᱞᱟ, ᱠᱚᱱ ᱜᱚᱞᱟ? କୁଆଡ଼େ ଦୌଡ଼ି ଯାଇଛି ବାହାରକୁ ପୁରା। ᱱᱤᱛᱚᱜ ᱫᱚ ᱱᱚᱣᱟ ᱪᱚᱥᱢᱟ ᱠᱚ ᱧᱮᱞ ᱫᱟᱲᱮᱭᱟᱜ ᱠᱟᱱᱟ ᱯᱮ, ᱤᱫᱤ ᱦᱚᱴᱚ ᱠᱟᱜᱼᱟ ᱞᱮ ᱪᱚᱥᱢᱟ ᱠᱚ ᱛᱟᱠᱚ, ᱟᱨ ᱯᱩᱭᱥᱟᱹ ᱠᱚᱠᱚ ᱨᱩᱣᱟᱹᱲ ᱟᱞᱮᱭᱟ᱾ ᱞᱟᱭᱤᱱ ᱦᱩᱭᱩᱜᱼᱟ ᱱᱚᱰᱮ᱾ ᱟᱨ ᱪᱮᱫ ᱞᱮᱠᱟ ᱵᱤᱱ ᱵᱩᱡᱷᱟᱹᱣ ᱠᱮᱜᱼᱟ ᱢᱩᱵᱷᱤ? ᱠᱷᱟᱥ ᱜᱮ ᱵᱩᱡᱷᱟᱹᱣ ᱮᱫᱟ᱾ ᱚ, ᱟᱹᱰᱤ ᱵᱟᱡᱮ ᱠᱚ ᱵᱮᱱᱟᱣ ᱮᱫᱟ᱾ ᱦᱮᱸ? ᱦᱳᱭ, ᱟᱨ ᱟᱹᱰᱤ ᱥᱚᱨᱴ ᱦᱚᱸ ᱥᱚᱨᱴ ᱜᱮᱭᱟ᱾ ᱟᱹᱰᱤ ᱞᱚᱜᱚᱱ ᱜᱮ 10ᱴᱟ ᱞᱮᱠᱟ ᱦᱤᱡᱩᱜ ᱠᱟᱱᱟ᱾ 8ᱴᱟ, 8:30 ᱜᱮ ᱵᱟᱡᱟᱣ ᱠᱟᱱᱟ᱾ 6:15 ᱨᱮᱞᱮ ᱤᱭᱟᱹ ᱞᱮᱱᱟ ᱛᱟᱦᱮᱸ ᱫᱚ᱾ ᱱᱤᱛᱚᱜ ᱮᱱᱟ᱾ ᱱᱚᱰᱮ ᱟᱹᱰᱤ ᱞᱟᱭᱤᱱ ᱯᱟᱲᱟᱣ ᱠᱟᱱᱟ ᱱᱟᱦᱟᱜ᱾ ᱱᱚᱰᱮ ᱪᱚᱥᱢᱟ ᱠᱚ ᱠᱟᱹᱴᱤᱡ ᱞᱮ ᱨᱩᱣᱟᱹᱲ ᱡᱚᱜ ᱠᱟᱜᱼᱟ᱾ ᱟᱨ ᱛᱮᱦᱮᱧ ᱫᱚ ᱯᱟᱜᱚ ᱠᱚ ᱟᱹᱰᱤ ᱵᱮᱥ ᱜᱮ ᱠᱚᱨᱟᱣ ᱠᱟᱜᱼᱟᱭ ᱛᱟᱦᱮᱸ ᱫᱚ, ᱫᱟᱜ ᱠᱚᱦᱚᱸ ᱵᱟᱭ ᱧᱩᱨ ᱠᱟᱜᱼᱟ ᱱᱚᱛᱮ ᱫᱚ᱾ ᱯᱷᱟᱸᱠᱟ ᱜᱮᱭᱟ ᱱᱤᱛᱚᱜ ᱫᱚ᱾ ᱟᱨᱦᱚᱸ ᱢᱤᱫᱴᱟᱝ ᱥᱳ ᱢᱮᱱᱟᱜ ᱜᱮᱭᱟ ᱱᱟᱦᱟᱜ᱾ ᱱᱤᱛᱚᱜ ᱠᱚ ᱵᱚᱞᱚᱱ ᱠᱟᱱᱟ᱾ ᱟᱨ ᱢᱤᱫᱴᱟᱝ ᱥᱳ᱾ ᱩᱱᱟᱹᱜ ᱵᱮᱥ ᱵᱟᱭ ᱵᱩᱡᱷᱟᱹᱣ ᱞᱮᱱᱟ, ᱦᱮᱸ ᱪᱮ? ᱪᱚᱲᱤᱵᱟ, ᱟᱫᱚ ᱪᱮᱫ ᱪᱤᱠᱟᱹᱭᱟ? ᱜᱤᱫᱽᱨᱟᱹ ᱠᱚ, ᱤᱧ ᱵᱟᱹᱵᱤ, ᱤᱧ ᱜᱤᱫᱽᱨᱟᱹ ᱵᱟᱠᱚ ᱧᱮᱞ, ᱤᱱᱟᱹ ᱵᱚᱫᱚᱞ ᱛᱮ ᱟᱨᱚ ᱮᱴᱟᱜᱟᱜ ᱠᱚ ᱧᱮᱞ ᱵᱟᱲᱟ ᱞᱮᱠᱷᱟᱱ ᱦᱩᱭ ᱠᱚᱜᱼᱟ ᱦᱩᱱᱟᱹᱝ᱾ ᱟᱨᱦᱚᱸ ᱧᱮᱞ ᱦᱩᱭᱩᱜᱼᱟ ᱱᱟᱦᱟᱜ, ᱟᱨᱦᱚᱸ ᱟᱹᱰᱤ ᱜᱟᱱ ᱯᱷᱤᱞᱢ ᱠᱚ ᱦᱮᱡ ᱟᱠᱟᱱᱟ᱾ ପାଣି ପିଇବ ସେ କହୁଛି, ପାଣି ପିଇବ। ତୁ ପାଣି ପିଇବୁ? ତନୁ ପିଇବ ପାଣି। ତନୁ ପାଣି ପିଇବ। ଆମ ଘରକୁ ଯିବୁ? ହାଁ? ବୋତଲଟା ଧରିଥାଅ, ପିଉଥା ରାସ୍ତା ସାରା। ତୁ ଯିବୁ? କହ। ଯିବୁ କି ନାଇଁ କହ? ଖାଲି ହସୁଥା ହେଲା। ଟ୍ୱିଙ୍କଲ ଦିଦି ଅଛି ଘରେ, ଟ୍ୱିଙ୍କଲ ଦିଦି। ହଁ, ଠିକ ଅଛି, ବାଏ ବାଏ। ଘର ଆଡ଼େ ଆସ। ହଁ, ଯିବା, ଯିବା। Saturday, Sunday. ᱛᱚ ᱱᱤᱛᱚᱜ ᱩᱱᱠᱩ ᱠᱚ ᱚᱰᱚᱠ ᱮᱱᱟ ᱟᱨ ᱟᱞᱮ ᱦᱚᱸ ᱱᱟᱦᱟᱜ ᱱᱤᱛᱚᱜ ᱚᱰᱚᱠ ᱮᱱᱟᱞᱮ᱾ ᱟᱨ ᱛᱮᱦᱮᱧ ᱫᱚ ᱱᱟᱦᱟᱜ ᱱᱮᱠᱥᱴ ᱰᱮ ᱠᱟᱱᱟ ᱱᱟᱦᱟᱜ, ᱦᱚᱞᱟ ᱢᱟ ᱵᱞᱚᱜ ᱠᱚ ᱵᱟᱭ ᱮᱱᱰ ᱞᱮᱱᱟ ᱛᱟᱦᱮᱸ ᱫᱚ᱾ ᱛᱚ ᱱᱤᱛᱚᱜ ᱪᱟᱞᱟᱣ ᱦᱩᱭᱩᱜ ᱠᱟᱱᱟ ᱱᱟᱦᱟᱜ ᱦᱚᱯᱚᱱ ᱵᱤᱴᱤ ᱟᱹᱜᱩ ᱛᱮ᱾ ᱢᱟᱨᱟᱝ ᱵᱤᱴᱤ ᱞᱟᱹᱜᱤᱫ ᱜᱮ ᱪᱟᱞᱟᱜ ᱠᱟᱱᱟ ᱚᱱᱛᱮ ᱫᱚ ᱱᱟᱦᱟᱜ᱾ ᱟᱨ ᱱᱩᱭ ᱚᱱᱛᱮ ᱠᱟᱱᱟ, ᱚᱯᱷᱤᱥ ᱠᱤᱱ ᱪᱟᱞᱟᱜ ᱠᱟᱱᱟ ᱚᱱᱛᱮ ᱠᱟᱱᱟ᱾ ᱱᱩᱭ ᱞᱮ ᱤᱫᱤ ᱦᱚᱴᱚ ᱠᱟᱭ ᱠᱟᱱᱟ, ᱦᱚᱯᱚᱱ ᱵᱤᱴᱤ ᱞᱮ ᱟᱹᱜᱩ ᱛᱚᱨᱟᱭᱮᱭᱟ ᱚᱱᱛᱮ ᱠᱷᱚᱱᱟᱜ᱾ ᱟᱨ ᱛᱮᱦᱮᱧ ᱫᱚ ᱫᱟᱹᱭ ᱛᱟᱠᱚ ᱠᱚ ᱦᱮᱡ ᱟᱠᱟᱱᱟ, ᱢᱟᱱᱮ ᱤᱧ ᱟᱨ ᱠᱩᱢᱟᱹᱝ ᱛᱟᱠᱚ ᱠᱚ ᱦᱮᱡ ᱟᱠᱟᱱᱟ, ᱛᱚ ᱩᱱᱠᱩ ᱥᱟᱞᱟᱜ ᱧᱟᱯᱟᱢ ᱦᱩᱭᱩᱜᱼᱟ ᱱᱟᱦᱟᱜ᱾ ᱪᱚᱞᱚ, ᱪᱚᱞᱚ, ᱵᱚᱥᱚ᱾ ᱳ, ᱳ᱾ ᱛᱮᱦᱮᱧ ᱫᱚ ᱛᱟᱠᱚ ᱨᱮᱰ ᱰᱮ ᱛᱟᱦᱮᱸ ᱠᱟᱱᱟ ᱛᱟᱦᱮᱸᱫ, ᱥᱳ ᱚᱱᱟ ᱠᱷᱟᱹᱛᱤᱨ ᱨᱮᱰ ᱨᱮᱰ ᱰᱨᱮᱥ ᱦᱚᱨᱚᱜ ᱠᱟᱛᱮ ᱦᱮᱡ ᱦᱩᱭ ᱟᱠᱟᱱᱟ᱾ ᱦᱮᱸ, ᱵᱟᱭ ᱵᱟᱭ᱾ ᱱᱤᱛᱚᱜ ᱫᱚ ᱚᱯᱷᱤᱥ ᱪᱟᱞᱟᱜ ᱟᱹᱞᱤᱧ ᱦᱚᱸ ᱥᱮᱴᱮᱨ ᱮᱱᱟᱞᱤᱧ ᱚᱲᱟᱜ ᱛᱮ᱾ ᱦᱮᱸ, ᱪᱚᱞᱚ, let's ᱜᱳ᱾ ᱵᱮᱵᱤ, ଆଜି କ'ଣ ପଢ଼େଇଲେ ମ୍ୟାମ୍? ᱛᱚ ᱱᱤᱛᱚᱜ ᱫᱚ ᱚᱰᱚᱠ ᱟᱠᱟᱱᱟ ᱱᱟᱦᱟᱜ ᱞᱮ, ᱱᱩᱭ ᱧᱮᱞ ᱫᱟᱲᱮᱭᱟᱜ ᱠᱟᱱᱟ ᱯᱮ, ᱢᱟᱢᱟ ᱢᱮᱱᱟᱭᱟ ᱱᱚᱛᱮ ᱨᱮ᱾ ᱛᱚ ᱱᱩᱭ ᱜᱮ ᱱᱟᱦᱟᱜ ᱟᱰᱢᱤᱥᱚᱱ ᱞᱮ ᱪᱟᱞᱟᱜ ᱠᱟᱱᱟ᱾ ᱟᱨ ᱱᱚᱛᱮ ᱨᱮᱫᱚ ᱤᱧ ᱡᱷᱤ ᱧᱮᱞ ᱫᱟᱲᱮᱭᱟᱭ ᱠᱟᱱᱟ ᱯᱮ᱾ ᱟᱨ ᱤᱧ ᱠᱩᱢᱟᱹᱝ ᱫᱚ ᱚᱠᱟ ᱥᱮᱫ ᱪᱚ ᱫᱟᱬᱟᱱ ᱥᱮᱫ ᱪᱟᱞᱟᱣ ᱟᱠᱟᱱᱟ᱾ ᱟᱞᱮ ᱞᱮ ᱚᱰᱚᱠ ᱟᱠᱟᱱᱟ, ᱩᱱᱤ ᱫᱚ ᱫᱟᱬᱟᱱ ᱩᱴᱷᱟᱹᱣ ᱟᱠᱟᱱᱟ᱾ ᱚᱠᱟ ᱥᱮᱫ ᱪᱚᱭ ᱪᱟᱞᱟᱣ ᱟᱠᱟᱱᱟ, ᱟᱫᱚ ᱞᱮ ᱢᱮᱛᱟᱭ ᱠᱟᱱᱟ, "ᱚᱱᱛᱮ ᱨᱮᱜᱮ ᱛᱟᱦᱮᱱ ᱢᱮ ᱟᱢ, ᱟᱞᱮ ᱞᱮ ᱪᱟᱞᱟᱜ ᱠᱟᱱᱟ, ᱟᱞᱮ ᱞᱮ ᱟᱹᱜᱩ ᱢᱮᱭᱟ᱾" ᱚᱠᱟ ᱥᱮᱫ ᱪᱚᱭ ᱪᱟᱞᱟᱣ ᱮᱱᱟ᱾ ᱛᱚ ᱱᱤᱛᱚᱜ ᱫᱚ ᱱᱟᱦᱟᱜ ᱚᱰᱚᱠᱚᱜ ᱠᱟᱱᱟᱞᱮ, ᱟᱨ ᱚᱠᱟ ᱠᱚᱞᱮᱡᱽ ᱱᱟᱦᱟᱜ ᱞᱮ ᱪᱟᱞᱟᱜ ᱠᱟᱱᱟ, ᱫᱮᱠᱷᱟᱣ ᱟᱯᱮᱭᱟᱞᱤᱧ᱾ ᱟᱨ ᱱᱚᱛᱮ ᱨᱮᱫᱚ ᱠᱩᱢᱟᱹᱝ᱾ ᱱᱚᱛᱮ ᱠᱩᱢᱟᱹᱝ ᱦᱟᱯᱮ᱾ ᱠᱩᱢᱟᱹᱝ ᱢᱮᱱᱟᱭᱟ ᱱᱚᱛᱮ ᱨᱮᱫᱚ᱾ ᱧᱮᱞ ᱫᱚ ᱦᱚᱪᱚ ᱠᱟᱹᱧ ᱱᱚᱣᱟ ᱵᱷᱩᱵᱽᱱᱮᱥᱚᱨ᱾ ᱵᱟᱪᱤ ᱠᱩᱢᱟᱹᱝ, ᱧᱮᱞ ᱟᱠᱟᱢ ᱪᱮ ᱵᱟᱝ? ᱵᱟᱝᱟ, first time. First time. First time. ᱛᱚ ᱡᱟᱦᱟᱸ ᱛᱤᱱᱟᱹᱜ ᱱᱟᱦᱟᱜ ᱨᱟᱥᱛᱟ ᱛᱮ ᱱᱟᱦᱟᱜ ᱧᱮᱞ ᱧᱟᱢᱚᱜ ᱠᱟᱱᱟ, ᱚᱱᱟ ᱠᱚᱜᱮ ᱱᱟᱦᱟᱜ ᱤᱧ ᱫᱮᱠᱷᱟᱣ ᱵᱟᱲᱟᱭ ᱠᱟᱱᱟ᱾ ᱟᱨ ᱫᱚᱦᱲᱟ ᱱᱟᱦᱟᱜ ᱦᱮᱡ ᱦᱩᱭᱩᱜᱼᱟ ᱵᱮᱥ ᱞᱮᱠᱟ ᱫᱮᱠᱷᱟᱣ ᱫᱚ᱾ ᱛᱟᱲᱟᱢ ᱛᱮᱜᱮ᱾ ᱛᱟᱲᱟᱢ ᱛᱮ, ᱦᱳᱭ᱾ ᱜᱟᱹᱰᱤ ᱪᱮᱛᱟᱱ ᱨᱮ ᱠᱷᱟᱱ ᱫᱚ ᱵᱟᱹᱧ ᱴᱷᱤᱠᱟᱹᱭᱮᱫᱼᱟ, ᱴᱷᱤᱠᱟᱹ ᱫᱚ᱾ ᱦᱚᱸ᱾ ᱱᱤᱛᱚᱜ ᱢᱟ ᱱᱟᱦᱟᱜ ᱥᱮᱱᱚᱜ ᱦᱤᱡᱩᱜ᱾ ᱦᱚᱸ, ᱱᱤᱛᱚᱜ ᱢᱟ ᱥᱮᱱᱚᱜ ᱦᱤᱡᱩᱜ ᱜᱮᱭᱟ ᱱᱟᱦᱟᱜ᱾ ᱱᱤᱛᱚᱜ ᱱᱩᱭ ᱢᱟᱢᱟ ᱮᱰᱢᱤᱥᱚᱱ ᱱᱟᱦᱟᱜ ᱞᱮ ᱱᱚᱣᱟ ᱠᱚᱞᱮᱡᱽ ᱨᱮ᱾ ᱥᱳ, ᱦᱤᱡᱩᱜ ᱥᱮᱱᱚᱜ ᱦᱩᱭᱩᱜ ᱜᱮᱭᱟ ᱱᱟᱦᱟᱜ᱾ ᱛᱚ, ᱜᱚᱴᱟ ᱱᱟᱦᱟᱜ ᱫᱟᱬᱟ ᱵᱟᱲᱟ ᱦᱩᱭᱩᱜᱼᱟ ᱱᱟᱦᱟᱜ, ᱧᱮᱞ ᱦᱩᱭᱩᱜᱼᱟ᱾ ᱯᱷᱟᱭᱱᱟᱞᱤ ᱜᱟᱛᱮ ᱠᱚ ᱥᱮᱴᱮᱨ ᱮᱱᱟᱞᱮ᱾ ᱱᱚᱜᱼᱚᱭ ᱛᱚᱨᱟ ᱯᱮ ᱧᱮᱞ ᱫᱟᱲᱮᱭᱟᱜ ᱠᱟᱱᱟ ᱨᱚᱢᱟ ᱫᱮᱵᱤ ᱳᱢᱮᱱᱥ ᱤᱭᱩᱱᱤᱵᱷᱟᱨᱥᱤᱴᱤ᱾ ᱥᱳ, ᱱᱤᱛᱚᱜ ᱱᱟᱦᱟᱜ ᱱᱚᱰᱮ ᱜᱮ ᱱᱟᱦᱟᱜ ᱮᱰᱢᱤᱥᱚᱱ ᱞᱟᱹᱜᱤᱫ ᱱᱟᱦᱟᱜ ᱞᱮ ᱢᱟᱢᱟ ᱫᱟᱞᱮ᱾ ᱱᱚᱰᱮ ᱵᱷᱤᱛᱨᱤ ᱨᱮᱱᱟᱜ ᱤᱭᱩᱱᱤᱵᱷᱟᱨᱥᱤᱴᱤ ᱧᱮᱞ ᱫᱟᱲᱮᱭᱟᱜ ᱠᱟᱱᱟ ᱪᱮᱫ ᱞᱮᱠᱟ᱾ ᱱᱚᱜᱼᱚᱭ ᱱᱚᱝᱠᱟ ᱢᱮᱱᱟᱜᱼᱟ ᱵᱚᱞᱚ ᱠᱟᱛᱮᱫ ᱜᱮ᱾ ᱚᱯᱷᱤᱥ ଟା କୁଆଡ଼େ ଅଛି? ସିଆଡ଼େ ଅଫିସ। ᱪᱚᱞᱚ ᱱᱚᱛᱮ᱾ ᱱᱤᱛᱚᱜ ᱫᱚ ᱱᱟᱦᱟᱜ ᱱᱚᱣᱟ ᱡᱟᱦᱟᱸ ᱥᱮᱫ ᱨᱮ ᱮᱰᱢᱤᱥᱚᱱ ᱠᱚ ᱦᱩᱭᱩᱜ ᱠᱟᱱᱟ, ᱚᱱᱛᱮ ᱚᱯᱷᱤᱥ ᱥᱮᱫ ᱱᱟᱦᱟᱜ ᱞᱮ ᱪᱟᱞᱟᱜ ᱠᱟᱱᱟ᱾ ᱟᱨ ᱱᱚᱰᱮ ᱫᱚ ᱯᱷᱚᱨᱢ ᱠᱚ ᱱᱟᱦᱟᱜ ᱯᱷᱤᱞᱟᱯ ᱮᱜᱼᱟ ᱠᱤᱱ ᱦᱟᱡᱵᱮᱱᱰ ᱛᱤᱠᱤᱱ ᱫᱚ᱾ ᱟᱨ ᱱᱤᱛᱚᱜ ᱱᱚᱰᱮ ᱯᱷᱚᱨᱢ ᱠᱚ ᱯᱷᱤᱞᱟᱯ ᱵᱟᱲᱟ ᱦᱩᱭ ᱠᱟᱛᱮ ᱱᱚᱛᱮ ᱨᱮᱫᱚ ᱢᱟᱢᱟ ᱛᱟᱞᱮ ᱥᱤᱜᱽᱱᱮᱪᱚᱨ ᱮᱜᱼᱟᱭ ᱡᱚᱛᱚ ᱨᱮ ᱱᱟᱦᱟᱜ᱾ ᱱᱤᱛᱚᱝ ᱮᱰᱢᱤᱥᱚᱱ ᱠᱷᱚᱱᱟᱜ ᱦᱩᱭ ᱪᱟᱵᱟᱭᱮᱱᱟ᱾ ᱟᱨ ᱚᱸᱰᱮ ᱯᱨᱤᱱᱥᱤᱯᱟᱞ ᱢᱮᱰᱟᱢ ᱴᱷᱮᱡ ᱛᱟᱦᱮᱸᱫ ᱞᱮ ᱵᱚᱞᱚ ᱛᱚᱨᱟ ᱞᱮᱱᱟ ᱚᱸᱰᱮ᱾ ᱟᱨ ᱛᱚ ᱚᱸᱰᱮ ᱞᱮ ᱫᱩᱲᱩᱵ ᱞᱮᱱᱟ ᱛᱟᱦᱮᱸᱫ ᱟᱫᱷᱟ ᱜᱷᱚᱱᱴᱟ ᱜᱟᱱ ᱯᱟᱞᱮ ᱫᱚ᱾ ᱟᱨ ᱱᱤᱛᱚᱜ ᱫᱚ ᱚᱰᱚᱠ ᱮᱱᱟᱞᱮ ᱟᱨ ᱱᱤᱛᱚᱜ ᱦᱳᱥᱴᱮᱞ ᱮᱰᱢᱤᱥᱚᱱ ᱦᱩᱭᱩᱜᱼᱟ ᱱᱟᱦᱟᱜ᱾ ᱛᱚ ᱱᱤᱛᱚᱜ ᱫᱚ ᱪᱟᱞᱟᱜ ᱠᱟᱱᱟ ᱱᱟᱦᱟᱜ ᱞᱮ ᱦᱳᱥᱴᱮᱞ ᱮᱰᱢᱤᱥᱚᱱ ᱞᱟᱹᱜᱤᱫ ᱛᱮ ᱱᱟᱦᱟᱜ᱾ ᱱᱩᱠᱩ ᱠᱳᱪᱤᱝ ᱵᱟᱞᱟ ᱟᱞᱮ ᱴᱷᱮᱱ ᱠᱳᱪᱤᱝᱚᱜ ᱯᱮ, ᱦᱟᱹᱱᱤ ᱴᱷᱮᱱ ᱠᱳᱪᱤᱝᱚᱜ ᱯᱮ, ᱱᱟᱹᱭ ᱴᱷᱮᱱ ᱠᱳᱪᱤᱝᱚᱜ ᱯᱮ ᱞᱟᱹᱜᱤᱫ ᱛᱮ ᱯᱩᱨᱟᱹ ᱯᱟᱸᱡᱟ ᱵᱟᱲᱟᱭᱮᱫ ᱞᱮᱭᱟ ᱠᱚ ᱦᱟᱸᱰᱮ ᱱᱟᱰᱮ᱾ ᱠᱳᱪᱤᱝ ᱞᱟᱹᱜᱤᱫ ᱛᱮ᱾ ଏବେ ହଷ୍ଟେଲ ତାଙ୍କର କୁଆଡ଼େ ଅଛି? ତାଙ୍କ ହଷ୍ଟେଲ ସେଇପଟେ ଅଛି। ସେପଟେ? ଚାଲିକି ଯିବା ନା ଗାଡ଼ିରେ ଯିବା? କେତେ ଦୂର ହେଲେ ଚାଲିକି ଯିବା ହେଲେ ହେବ? ᱱᱚᱛᱮ ᱯᱟᱹᱪᱷᱞᱟᱹ ᱥᱮᱫ ᱞᱮ ᱦᱤᱡᱩᱜ ᱠᱟᱱᱟ᱾ ᱟᱨ ᱯᱨᱤᱱᱥᱤᱯᱟᱞ ᱢᱮᱰᱟᱢ ᱛᱟᱹᱠᱤᱱ ᱟᱹᱰᱤ ᱵᱮᱥ ᱠᱤᱱ ᱛᱟᱦᱮᱸ ᱠᱟᱱᱟ ᱛᱟᱦᱮᱸ ᱫᱚ, ᱞᱚᱜᱚᱱ ᱫᱷᱟᱨᱟ ᱜᱮ ᱮᱰᱢᱤᱥᱚᱱ ᱠᱚ ᱛᱟᱞᱮ ᱦᱩᱭᱮᱱᱟ᱾ ᱟᱨ ᱮᱰᱢᱤᱥᱚᱱ ᱫᱚ ᱥᱟᱸᱜᱮ ᱥᱟᱸᱜᱮ ᱯᱮᱯᱟᱨ ᱠᱚ ᱮᱢ ᱵᱟᱲᱟ ᱠᱟᱛᱮ ᱩᱱᱠᱩ ᱟᱠᱚᱨᱮᱱ ᱥᱴᱟᱯ ᱠᱚ, ᱩᱱᱠᱩ ᱠᱚ ᱮᱢ ᱵᱟᱲᱟ ᱠᱟᱛᱮ ᱟᱞᱮ ᱫᱚ ᱯᱨᱤᱱᱥᱤᱯᱟᱞ ᱢᱮᱰᱟᱢ ᱟᱜ ᱨᱩᱢ ᱜᱮᱞᱮ ᱪᱟᱞᱟᱣᱮᱱᱟ, ᱦᱚᱦᱚ ᱟᱫ ᱞᱮᱭᱟ᱾ ᱟᱨ ᱚᱸᱰᱮ ᱜᱮ ᱛᱟᱦᱮᱸ ᱠᱟᱱᱟᱞᱮ, ᱫᱩᱲᱩᱵ ᱠᱟᱱᱟᱞᱮ ᱟᱫᱷᱟ ᱜᱷᱚᱱᱴᱟ ᱠᱷᱚᱱᱟᱜ ᱡᱟᱹᱥᱛᱤ ᱜᱮ᱾ ᱟᱨ ᱟᱹᱰᱤ ᱵᱮᱥ ᱠᱤᱱ ᱛᱟᱦᱮᱸ ᱠᱟᱱᱟ ᱛᱟᱦᱮᱸ ᱫᱚ ᱯᱨᱤᱱᱥᱤᱯᱟᱞ ᱢᱮᱰᱟᱢ᱾ ᱩᱱᱠᱤᱱ ᱫᱚ ᱵᱟᱨᱤᱯᱚᱫᱟ ᱥᱮᱫ ᱨᱮᱱ ᱠᱟᱱᱟ ᱠᱤᱱ, ᱦᱮᱸ ᱪᱮ? ᱵᱟᱨᱤᱯᱚᱫᱟ ᱥᱮᱫ ᱨᱮᱱ ᱢᱮᱰᱟᱢ ᱛᱟᱹᱠᱤᱱ ᱠᱟᱱᱟ ᱠᱤᱱ᱾ ᱟᱨ ᱵᱮᱥ ᱠᱚᱨᱟᱣ ᱠᱮᱜᱼᱟ ᱞᱮ ᱞᱚᱜᱚᱱ ᱞᱚᱜᱚᱱ᱾ ᱜᱟᱯᱟ ᱢᱮᱭᱟᱝ 23 ᱛᱟᱹᱨᱤᱠᱷ ᱠᱷᱚᱱ ᱱᱟᱜ ᱠᱞᱟᱥ ᱠᱷᱚᱱᱟᱜ ᱥᱴᱟᱨᱴᱚᱜᱼᱟ᱾ ᱛᱚ ᱠᱞᱟᱥ ᱠᱷᱚᱱᱟᱜ ᱦᱤᱡᱩᱜᱼᱟᱭ ᱛᱟᱞᱮ, ᱦᱳᱥᱴᱮᱞ ᱨᱮᱞᱮ ᱮᱰᱢᱤᱥᱚᱱᱮ ᱠᱟᱱᱟ᱾ ᱟᱨ ᱦᱤᱡᱩᱜ ᱥᱮᱱᱚᱜ ᱢᱟ ᱱᱩᱭ ᱢᱟ ᱱᱟᱣᱟ ᱜᱮᱭᱟᱭ ᱥᱮ, ᱵᱟᱭ ᱠᱚᱨᱟᱣ ᱫᱟᱲᱮᱭᱟᱜᱼᱟ᱾ ᱛᱚ ᱚᱱᱟ ᱠᱷᱟᱹᱛᱤᱨ ᱦᱳᱥᱴᱮᱞ ᱨᱮ ᱮᱰᱢᱤᱥᱚᱱ ᱠᱟᱫᱮᱭᱟ᱾ ᱦᱳᱥᱴᱮᱞ ᱨᱮᱫᱚ ᱡᱟᱦᱟᱸ ᱜᱮ ᱱᱚᱰᱮ ᱟᱠᱚ ᱡᱚᱴᱟ ᱠᱚᱠᱚ ᱦᱤᱡᱩᱜᱼᱟ ᱢᱮᱥᱟ ᱠᱟᱛᱮ᱾ ᱱᱚᱣᱟ ᱫᱚ ᱦᱳᱥᱴᱮᱞ ᱠᱟᱱᱟ᱾ ᱱᱚᱰᱮ ᱱᱟᱦᱟᱜ ᱱᱤᱛᱚᱝ ᱦᱳᱥᱴᱮᱞ ᱮᱰᱢᱤᱥᱚᱱ ᱡᱚᱠᱷᱟ ᱞᱟᱹᱜᱤᱫ ᱛᱮ ᱱᱚᱰᱮ ᱯᱷᱚᱨᱢ ᱠᱚ ᱯᱷᱤᱞᱟᱯ ᱦᱩᱭᱩᱜ ᱠᱟᱱᱟ᱾ ᱟᱨ ᱱᱩᱠᱩᱣᱟᱜ ᱦᱳᱥᱴᱮᱞ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱝᱠᱟ ᱛᱟᱠᱚ ᱢᱮᱱᱟᱜᱼᱟ᱾ ᱟᱨ ᱦᱟᱱᱛᱮ ᱵᱷᱤᱛᱨᱤ ᱥᱮᱫ ᱢᱮᱱᱟᱜ ᱜᱮᱭᱟ ᱱᱟᱦᱟᱜ᱾ ᱟᱨ ᱱᱤᱛᱚᱜ ᱫᱚ ᱱᱚᱰᱮ ᱫᱩᱲᱩᱵ ᱠᱟᱛᱮ ᱯᱷᱚᱨᱢ ᱠᱚ ᱯᱷᱤᱞᱟᱯ ᱵᱟᱲᱟ ᱦᱩᱭᱩᱜ ᱠᱟᱱᱟ᱾ ᱟᱨ ᱪᱟᱞᱟᱜ ᱟᱞᱮ ᱟᱨᱦᱚᱸ ᱦᱚᱯᱚᱱ ᱢᱟᱨᱟᱝ ᱵᱤᱴᱤ ᱱᱟᱦᱟᱜ ᱟᱹᱜᱩ ᱦᱩᱭᱩᱜᱼᱟ ᱱᱟᱦᱟᱜ ᱥᱠᱩᱞ ᱠᱷᱚᱱᱟᱜ, ᱩᱱᱤᱭᱟᱜ ᱱᱟᱦᱟᱜ ᱪᱷᱩᱴᱤᱜᱼᱟ ᱛᱟᱠᱚ᱾ ᱛᱚ ᱦᱚᱨᱚᱵᱚᱨᱚ ᱱᱤᱛᱚᱜ ᱠᱚᱨᱟᱣ ᱵᱟᱲᱟ ᱠᱟᱛᱮ ᱪᱟᱞᱟᱣ ᱦᱩᱭᱩᱜᱼᱟ ᱟᱨᱦᱚᱸ᱾ ᱱᱤᱛᱚᱜ ᱢᱟᱨᱠᱮᱴ ᱵᱤᱞᱰᱤᱝ ᱥᱮᱫ ᱞᱮ ᱦᱮᱡ ᱥᱮᱴᱮᱨ ᱟᱠᱟᱱᱟ ᱱᱟᱦᱟᱜ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱵᱮᱜᱽ ᱫᱚᱠᱟᱱ ᱠᱚ᱾ चेंज कर सकते हैं। ᱯᱷᱟᱭᱱᱟᱞᱤ ᱱᱤᱛᱚᱜ ᱱᱚᱣᱟ ᱵᱮᱜᱽ ᱞᱮ ᱠᱤᱨᱤᱧ ᱠᱮᱜᱼᱟ ᱢᱟᱢᱟ ᱡᱚᱠᱷᱟᱨ᱾ ᱮᱠᱪᱩᱭᱮᱞᱤ ᱦᱳᱥᱴᱮᱞ ᱠᱚ ᱱᱟᱦᱟᱜ ᱪᱟᱞᱟᱣ ᱦᱩᱭᱩᱜᱼᱟ ᱥᱮ, ᱮᱱᱠᱷᱟᱱ ᱫᱚ ᱱᱚᱣᱟ ᱠᱤᱨᱤᱧ ᱦᱩᱭᱩᱜ ᱠᱟᱱᱟ ᱱᱟᱦᱟᱜ ᱵᱮᱜᱽ᱾ ᱫᱟᱢᱮ ᱫᱟᱢ ᱠᱮᱭᱟ, ᱠᱚᱢ ᱞᱮ ᱠᱚᱢ ᱠᱮᱫᱮᱭᱟ᱾ ᱟᱬᱜᱚᱭᱮᱱ ᱜᱮ ᱟᱨᱦᱚᱸ ᱪᱮᱫ ᱠᱷᱟᱹᱛᱤᱨ? ଏଇଟା କେତେ? 800 ଟଙ୍କା ଦେବୁ? ଭାଇ, ଦୁଇଟା ନେଉଛୁ, ଟିକେ କମ୍ କରନ୍ତୁ। ᱱᱤᱛᱚᱜ ᱢᱟᱨᱠᱮᱴ ᱵᱤᱞᱰᱤᱝ ᱯᱩᱨᱟᱹ ᱵᱷᱤᱛᱨᱤ ᱥᱮᱱ ᱦᱟᱸᱜ ᱞᱮ ᱵᱚᱞᱚᱱ ᱠᱟᱱᱟ ᱟᱨ ᱵᱮᱜᱽ ᱢᱤᱫᱴᱟᱜ ᱞᱮ ᱠᱤᱨᱤᱧ ᱠᱮᱜᱼᱟ᱾ ᱟᱨ ᱱᱤᱛᱚᱜ ᱫᱚ ᱵᱷᱤᱛᱨᱤ ᱥᱮᱱ ᱦᱟᱸᱜ ᱞᱮ ᱪᱟᱞᱟᱜ ᱠᱟᱱᱟ᱾ ᱱᱩᱠᱩ ᱠᱟᱹᱴᱤᱡ ᱤᱧ ᱫᱟᱬᱟ ᱧᱚᱜ ᱦᱚᱪᱚᱭᱮᱫ ᱠᱚᱣᱟ, ᱱᱚᱛᱮ ᱧᱮᱞ ᱧᱚᱜ ᱦᱚᱪᱚᱭᱮᱫ ᱠᱚᱣᱟᱧ ᱱᱚᱣᱟ ᱢᱟᱨᱠᱮᱴ ᱵᱤᱞᱰᱤᱝ ᱟᱨ ᱯᱨᱟᱭᱤᱥ ᱠᱚ ᱠᱟᱹᱴᱤᱡ ᱤᱧ ᱵᱩᱡᱷᱟᱹᱣ ᱦᱚᱪᱚᱭᱮᱫ ᱠᱚᱣᱟ, ᱴᱷᱤᱠᱟᱹ ᱦᱚᱪᱚᱭᱮᱫ ᱠᱚᱣᱟᱧ ᱪᱮᱫ ᱞᱮᱠᱟ ᱱᱚᱰᱮ ᱠᱚ ᱫᱟᱢ ᱠᱟᱜᱼᱟ, ᱢᱟᱱᱮ ᱛᱤᱱᱟᱹᱜ ᱯᱟᱨᱥᱮᱱᱴ ᱢᱟᱱᱮ ᱠᱚ ᱠᱚᱢ ᱟᱠᱚ ᱱᱚᱰᱮ᱾ ᱟᱢ ᱡᱩᱫᱤ 1000 ᱴᱟᱠᱟ ᱜᱟᱱ ᱠᱚ ᱫᱟᱢ ᱠᱟᱜᱼᱟ, ᱟᱢ ᱫᱚ ᱚᱱᱟ ᱠᱷᱚᱱᱟᱜ ᱯᱩᱨᱟᱹ ᱟᱫᱷᱟ ᱢᱮᱛᱟ ᱠᱚᱢᱮ, 500 ᱜᱟᱱ ᱢᱮᱛᱟ ᱠᱚᱢᱮ ᱩᱱᱠᱩ ᱫᱚ᱾ ᱥᱳ ᱱᱚᱛᱮ ᱚᱱᱠᱟᱜᱮ ᱱᱚᱣᱟ ᱫᱚᱠᱟᱱ ᱨᱮᱫᱚ ᱚᱱᱠᱟ ᱜᱮᱠᱚ ᱤᱭᱟᱹ ᱠᱚᱣᱟ, ᱰᱤᱥᱠᱟᱣᱩᱱᱴ ᱠᱚᱣᱟ᱾ ᱥᱳ ᱵᱟᱹᱭ ᱵᱟᱹᱭ ᱛᱮ ᱪᱟᱞᱟᱣ ᱤᱫᱤᱜ ᱠᱟᱱᱟᱞᱮ, ᱧᱮᱞ ᱤᱫᱤᱭᱮᱫᱼᱟ ᱡᱩᱛᱟ ᱠᱚ᱾ ᱮ ᱫᱮ, ᱱᱚᱣᱟ ᱡᱩᱛᱟ ᱠᱚᱢ ᱧᱮᱞ ᱦᱩᱭᱩᱜᱼᱟ? ᱡᱷᱤᱠᱢᱤᱠ᱾ ହଁ, ବୁଲେଇ ଦେଇଥିଲେ ତ ବଢ଼ିଆ ହେଇଥାନ୍ତା। ଏଣି ବୁଲେଇ ଦେଲେ, ଏଣି ପକେଇ ଦେଇଥିଲେ। ଚପଲ ᱠᱚ᱾ ସାଇଡ୍ କରି। ᱟᱢᱟᱜ ᱫᱚ ᱜᱟᱱᱚᱜ ᱜᱮᱭᱟ ᱛᱟᱢ ᱥᱟᱭᱤᱡ᱾ ᱧᱮᱞ ᱞᱮ, ᱧᱮᱞ ᱞᱮ᱾ ଏଗୁଡ଼ାକ କେତେ ପ୍ରାଇସ୍ ଯାକ? କୋଉଟା ଆଜ୍ଞା? ଛୋଟ ଛୁଆମାନଙ୍କର 5, 6 କ୍ଲାସ୍। 5, 6, 50, 100, 150। 150। ପୁଅ ନା ଝିଅ? ପୁଅ, ପୁଅ। ଏଇଟା କେତେ ପଡ଼ିବ? 240। ᱵᱮᱥ ᱧᱮᱞᱚᱜ ᱠᱟᱱᱟ᱾ ᱱᱚᱰᱮ, ᱱᱚᱰᱮ, ᱱᱚᱰᱮ᱾ ᱦᱮᱸ᱾ ᱵᱟᱭ ᱵᱚᱭᱚᱥ ᱫᱷᱟᱨᱟ᱾ ହଁ, ᱵᱟᱭ ᱵᱚᱭᱚᱥ᱾ ସେଇଟା? 240 ଅଛି। ନା, ନା, ଏତେ କଣ କହୁଛନ୍ତି? ଭଲ ବି ରହିବ ମ୍ୟାଡ଼ାମ୍। ଆମେ 20-30 ଟଙ୍କା ହିଁ ରଖୁଛୁ ସବୁବେଳେ। 30 ତ ନୁହଁ, 20 ଟଙ୍କା ହିଁ ରଖୁଛୁ। ନା, ନା, ଏତେ କଣ 230 ଟଙ୍କା କହୁଛନ୍ତି? କିଣା ବି ନାହିଁ, ଆମକୁ ବି ଏତେ ମାର୍ଜିନ୍ ରହୁନି ନା ମ୍ୟାଡ଼ାମ୍। ବେଶ ᱧᱮᱞᱚᱜ᱾ ଏଇଟା କେତେ? 100 ଟଙ୍କା? ସବୁ 100? ᱡᱚᱛᱚ 100 ᱢᱮᱱᱮᱜᱼᱟ, ᱡᱚᱛᱚ 100 ᱢᱮᱱᱮᱜᱼᱟ᱾ ᱵᱮᱥ ᱵᱮᱥ ᱢᱮᱱᱟᱜ ᱠᱚᱣᱟ ᱱᱚᱰᱮ᱾ ଏଇଟା ଦେଖ। ମୟୂର ବାଲା। ᱚᱱᱟ ᱞᱮᱠᱟ ᱧᱮᱞᱚᱜ ᱠᱟᱱᱟ᱾ ᱦᱮᱸ? ᱦᱮᱸ᱾ ᱟᱢᱟᱜ ᱥᱚᱱᱟ ᱱᱚᱝᱠᱟᱱᱟᱜ ᱛᱟᱦᱮᱸ ᱠᱟᱱᱟ᱾ ᱢᱮᱱᱟᱜ ᱜᱮᱭᱟ ᱛᱤᱧ ᱱᱚᱝᱠᱟᱱᱟᱜ᱾ ᱦᱩᱭᱩᱜ ᱠᱟᱱᱟ ᱪᱮ ᱵᱟᱝ? ᱟᱨ ᱥᱟᱭᱤᱡᱽ ᱢᱮᱱᱟᱜᱼᱟ, ᱢᱮᱱᱮᱫᱼᱟ ᱱᱚᱝᱠᱟᱱᱟᱜ ᱟᱹᱰᱤ ᱵᱮᱥ ᱧᱮᱞᱚᱜ ᱠᱟᱱᱟ, ᱧᱮᱞ ᱫᱟᱲᱮᱭᱟᱜ ᱠᱟᱱᱟ ᱯᱮ ᱰᱤᱡᱟᱭᱤᱱ ᱛᱮ᱾ ᱥᱚᱱᱟ ᱨᱮᱱᱟᱜ ᱞᱮᱠᱟ᱾ ᱱᱤᱛᱚᱜ ᱥᱮᱴᱮᱨ ᱮᱱᱟᱞᱮ ᱱᱚᱜᱼᱚᱭ ᱛᱚᱨᱟ ᱤᱱᱫᱤᱨᱟ ᱜᱟᱱᱫᱷᱤ ᱯᱟᱨᱠ ᱛᱮ᱾ ᱟᱨ ᱱᱚᱰᱮ ᱧᱮᱞ ᱫᱟᱲᱮᱭᱟᱜ ᱠᱟᱱᱟ ᱯᱮ, ᱵᱮᱜᱽ ᱠᱚᱞᱮ ᱥᱟᱵ ᱟᱠᱟᱫᱼᱟ᱾ ᱠᱟᱹᱴᱤᱡ ᱜᱩᱯᱪᱩᱯ ᱠᱚᱞᱮ ᱡᱚᱢ ᱡᱚᱜ ᱞᱮᱜᱮ᱾ ᱵᱮᱜᱽ ᱠᱚᱞᱮ ᱥᱟᱵ ᱛᱟᱨᱟ ᱠᱟᱣᱱᱟ᱾ ᱟᱨ ᱱᱚᱰᱮ ᱱᱤᱛᱚᱜ ᱜᱩᱯᱪᱩᱯ ᱠᱚ ᱡᱚᱢ ᱵᱟᱲᱟ ᱠᱟᱛᱮ ᱯᱟᱨᱠ ᱞᱮ ᱪᱟᱞᱟᱜᱼᱟ᱾ ᱫᱟᱬᱟ ᱵᱟᱲᱟ ᱟᱹᱜᱩ ᱠᱮᱜᱼᱟ ᱞᱮ ᱟᱨ ᱠᱟᱹᱴᱤᱡ ᱱᱚᱰᱮ ᱠᱟᱹᱴᱤᱡ ᱨᱮᱥᱴ ᱤᱫᱤ ᱦᱩᱭ ᱟᱠᱟᱱᱟ᱾ ᱱᱚᱰᱮ ᱱᱤᱛᱚᱜ ᱫᱩᱲᱩᱵ ᱟᱠᱟᱱᱟ ᱦᱟᱸᱜ ᱞᱮ ᱤᱱᱫᱤᱨᱟ ᱜᱟᱱᱫᱷᱤ ᱯᱟᱨᱠ ᱨᱮ ᱱᱟᱦᱟᱜ, ᱟᱨ ᱦᱟᱡᱵᱮᱱᱰ ᱛᱟᱹᱠᱤᱱ ᱫᱚ ᱚᱯᱷᱤᱥ ᱠᱤᱱ ᱪᱟᱞᱟᱣ ᱟᱠᱟᱱᱟ᱾ ᱮᱠᱪᱩᱭᱮᱞᱤ ᱟᱞᱮ ᱫᱚ ᱱᱚᱰᱮ ᱟᱲᱟᱜ ᱦᱚᱴᱚ ᱠᱟᱜ ᱞᱮᱭᱟ, ᱠᱟᱹᱡ ᱫᱷᱟᱨᱟ ᱢᱮᱱᱟ ᱚᱯᱷᱤᱥ ᱤᱧ ᱵᱚᱞᱚ ᱡᱚᱜᱚᱜᱼᱟ ᱠᱟᱹᱡ ᱫᱷᱟᱨᱟ, ᱟᱨ ᱫᱟᱠᱟ ᱡᱚᱢ ᱢᱟᱱᱮ ᱞᱟᱧᱪ ᱠᱟᱛᱮ ᱚᱯᱷᱤᱥ ᱵᱟᱹᱠᱤᱱ ᱪᱟᱞᱟᱣ ᱞᱮᱱᱟ ᱛᱟᱦᱮᱸ ᱫᱚ, ᱛᱚ ᱠᱤᱱ ᱢᱮᱱᱮᱫᱼᱟ ᱠᱟᱹᱡ ᱫᱷᱟᱨᱟ ᱞᱤᱧ ᱵᱚᱞᱚ ᱡᱚᱜᱚᱜᱼᱟ, ᱟᱨ ᱞᱤᱧ ᱚᱰᱚᱠᱚᱜᱼᱟ ᱟᱨ ᱵᱚᱱ ᱪᱟᱞᱟᱜᱼᱟ ᱚᱲᱟᱜ ᱛᱮ᱾ ᱟᱨ ᱡᱷᱤ ᱛᱟᱠᱚ ᱱᱟᱦᱟᱜ ᱛᱮᱦᱮᱧ ᱜᱮᱠᱚ ᱨᱩᱣᱟᱹᱲᱟ ᱠᱚ ᱢᱮᱱᱮᱫᱼᱟ ᱚᱲᱟᱜ ᱛᱮ, ᱟᱨ ᱴᱤᱠᱮᱴ ᱦᱚᱸ ᱵᱟᱞᱮ ᱴᱤᱠᱮᱴ ᱟᱠᱟᱫᱼᱟ᱾ ᱟᱫᱚ ᱱᱤᱛᱚᱜ ᱪᱟᱞᱟᱜ ᱛᱮᱞᱮ ᱧᱟᱢᱟᱞᱮ ᱪᱮ ᱵᱟᱞᱮ ᱧᱟᱢᱟ, ᱵᱟᱝᱠᱷᱟᱱ ᱫᱚ ᱜᱟᱯᱟ ᱪᱟᱞᱟᱜ ᱯᱮ ᱫᱟᱹᱭ᱾ ᱦᱳᱭ, ᱜᱟᱯᱟ ᱪᱟᱞᱟᱜ ᱯᱮ ᱟᱫᱚ᱾ ᱦᱳᱭ᱾ ᱡᱩᱫᱤ ᱵᱟᱢ ᱧᱟᱢ ᱩᱛᱟᱹᱨ ᱠᱷᱟᱱ ᱫᱚ ᱟᱫᱚ ᱵᱟᱢ ᱛᱟᱦᱮᱱᱟ, ᱦᱮᱸ ᱪᱮ? ᱛᱟᱦᱮᱸ ᱦᱩᱭᱩᱜ ᱜᱮᱭᱟ᱾ ᱟᱫᱚ ᱠᱩᱢᱟᱹᱝ ᱫᱚ ᱛᱟᱞᱮ ᱦᱟᱱᱮ ᱯᱟᱨᱠ ᱠᱚ ᱯᱩᱨᱟᱹᱭ ᱫᱟᱬᱟᱱ ᱠᱟᱱᱟ, ᱦᱟᱱᱛᱮ ᱱᱟᱛᱮ ᱧᱮᱞ ᱵᱟᱲᱟᱭᱮᱫᱼᱟᱭ᱾ ᱮᱠᱞᱟ ᱜᱮ, ᱟᱞᱮ ᱮᱠᱞᱟ ᱜᱮᱞᱮ ᱫᱟᱬᱟᱱ ᱠᱟᱱᱟ, ᱟᱡ ᱫᱚ ᱮᱠᱞᱟ ᱜᱮ ᱫᱟᱬᱟᱱ ᱠᱟᱱᱟᱭ᱾ ᱟᱨ ᱢᱟᱢᱟ ᱦᱚᱸ ᱪᱟᱞᱟᱣ ᱠᱟᱱᱟ ᱰᱷᱤᱞᱣᱟᱹᱝᱚᱜ᱾ ᱟᱨ ᱦᱚᱯᱚᱱ ᱵᱤᱴᱤ ᱛᱟᱹᱠᱤᱱ ᱦᱚᱸ ᱵᱟᱹᱞᱤᱧ ᱟᱹᱜᱩ ᱞᱮᱫ, ᱟᱞᱮ ᱫᱚ ᱮᱠᱪᱩᱭᱮᱞᱤ ᱮᱰᱢᱤᱥᱚᱱ ᱞᱮ ᱦᱮᱡ ᱞᱮᱱᱟ ᱥᱮ, ᱚᱱᱟ ᱠᱷᱟᱹᱛᱤᱨ ᱵᱟᱞᱮ ᱟᱹᱜᱩ ᱞᱮᱫ ᱠᱤᱱᱟ ᱩᱱᱠᱤᱱ ᱫᱚ᱾ ᱛᱚ ᱱᱤᱛᱚᱜ ᱱᱟᱦᱟᱜ ᱦᱤᱡᱩᱜ ᱠᱟᱱᱟᱭ, ᱪᱟᱞᱟᱜ ᱟᱞᱮ ᱚᱲᱟᱜ ᱛᱮ ᱱᱟᱦᱟᱜ, ᱟᱨ ᱴᱤᱠᱮᱴ ᱛᱟᱨᱟᱭᱟᱞᱮ ᱚᱱᱛᱮ ᱛᱟᱨᱟ ᱱᱟᱦᱟᱜ᱾ ᱦᱳᱭ, ᱱᱚᱰᱮ ᱠᱚ ᱵᱮᱱᱟᱣ ᱟᱠᱟᱫᱼᱟ ᱪᱮᱛᱟᱱ ᱨᱮ ᱡᱚᱜᱚᱱᱱᱟᱛᱷ ᱢᱚᱱᱫᱤᱨ᱾ ᱱᱚᱝᱠᱟᱛᱮ ᱮᱱᱴᱨᱤ, ᱚᱠᱟ ᱞᱮᱠᱟᱛᱮᱢ ᱵᱚᱞᱚᱱᱟ, ᱚᱠᱟᱨᱮ ᱪᱮᱫ ᱠᱚ ᱢᱮᱱᱟᱜᱼᱟ, ᱚᱱᱟ ᱡᱚᱛᱚᱣᱟᱜ ᱫᱮᱠᱷᱟᱣ ᱟᱠᱟᱫᱼᱟ᱾ ᱱᱟᱣᱟ ᱯᱟᱥᱴᱟ ᱠᱷᱚᱱᱟᱜ ᱪᱮᱛᱟᱱ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱡᱚᱜᱚᱱᱱᱟᱛᱷ ᱢᱚᱱᱫᱤᱨ᱾ ᱟᱨ ᱱᱤᱛᱚᱜ ᱫᱚ ᱨᱩᱣᱟᱹᱲ ᱠᱟᱱᱟ ᱠᱚ ᱱᱟᱭᱤᱴ ᱵᱚᱥ ᱛᱮ ᱴᱟᱴᱟ᱾ ᱛᱚ ᱵᱚᱥ ᱥᱴᱮᱱᱰ ᱤᱫᱤ ᱦᱚᱴᱚ ᱠᱟᱹᱠᱤᱱ ᱠᱟᱱᱟ ᱱᱟᱦᱟᱜ ᱞᱮ᱾ ᱦᱟᱱᱛᱮ ᱢᱟᱲᱟᱝ ᱥᱮᱫ ᱪᱟᱞᱟᱜ ᱟᱠᱚ᱾ ᱱᱤᱛᱚᱜ ᱱᱟᱦᱟᱜ ᱵᱚᱥ ᱢᱮᱱᱟᱜᱼᱟ 8:40 ᱨᱮ᱾ ᱱᱤᱛᱚᱜ ᱫᱚ ᱵᱚᱥ ᱥᱴᱚᱯ ᱛᱮ ᱱᱟᱦᱟᱜ ᱦᱮᱡ ᱥᱮᱴᱮᱨ ᱮᱱᱟᱞᱮ ᱟᱨ ᱱᱩᱠᱩ ᱫᱚ ᱦᱟᱱᱟ ᱯᱟᱥᱴᱟ ᱱᱟᱦᱟᱜ ᱠᱚ ᱪᱟᱞᱟᱜ ᱠᱟᱱᱟ ᱱᱟᱦᱟᱜ ᱟᱨ ᱨᱩᱣᱟᱹᱲ ᱠᱟᱱᱟ ᱠᱚ ᱛᱮᱦᱮᱧ ᱜᱮ ᱥᱟᱸᱜᱮ ᱥᱟᱝ᱾ ᱟᱨ ᱛᱮᱦᱮᱧᱟᱜ ᱵᱞᱚᱜ ᱵᱷᱤᱰᱤᱭᱳ ᱪᱮᱫ ᱞᱮᱠᱟ ᱱᱟᱦᱟᱜ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭ ᱯᱮ ᱛᱟᱵᱚ᱾ ᱟᱨ ᱚᱠᱚᱭ ᱠᱚ ᱟᱹᱞᱤᱧᱟᱜ ᱪᱮᱱᱮᱞ ᱨᱮᱯᱮ ᱱᱟᱣᱟ ᱜᱮᱭᱟ, ᱥᱳ ᱟᱹᱞᱤᱧᱟᱜ ᱪᱮᱱᱮᱞ ᱛᱟᱹᱞᱤᱧ ᱱᱟᱦᱟᱜ ᱥᱟᱵᱥᱠᱨᱟᱭᱤᱵ ᱛᱚᱨᱟᱭ ᱯᱮ᱾ ᱢᱟ ᱛᱚᱵᱮ ᱡᱚᱛᱚ ᱠᱚᱜᱮ ᱵᱟᱭ ᱵᱟᱭ ᱟᱨ ᱡᱚᱦᱟᱨ ᱜᱮ, ᱥᱟᱹᱜᱩᱱ ᱧᱤᱫᱟᱹ᱾